କୁହନ୍ତୁ ସାର୍। ᱱᱚᱣᱟ ᱤᱭᱟᱹ ᱠᱟᱱᱟ, ᱢᱟᱨᱟᱝ ᱵᱚᱸᱜᱟ ᱵᱩᱨᱩ᱾ ᱵᱟᱝ, ᱢᱟᱨᱟᱝ ᱵᱩᱨᱩ ᱦᱤᱞᱳᱜ ᱫᱚ ᱡᱟᱡᱽᱯᱩᱨ ᱵᱟᱞᱟ ᱠᱚ᱾ ᱵᱟᱝ, ᱟᱞᱮ ᱥᱮᱴᱮᱨ ᱟᱠᱟᱱᱟ᱾ ᱟᱞᱮ 10:30 ᱠᱚᱛᱮ᱾ ᱥᱟᱱᱟᱢ ᱠᱚᱜᱮ ᱡᱚᱦᱟᱨ᱾ ᱤᱧ ᱪᱚᱱᱫᱚᱱ ᱠᱩᱢᱟᱨ ᱥᱚᱨᱮᱱ, ᱠᱩᱥᱢᱤ ᱵᱞᱚᱠ ᱥᱮᱸᱜᱮᱞ ᱵᱤᱰᱤᱳ, ᱢᱚᱭᱩᱨᱵᱷᱚᱸᱡᱽ, ᱳᱰᱤᱥᱟ, ᱥᱟᱶᱛᱮ ᱨᱟᱭᱨᱚᱝᱯᱩᱨ ᱡᱳᱱ ᱨᱤᱱᱤᱡ ᱥᱮᱠᱮᱱᱰ ᱡᱳᱱᱟᱞ ᱦᱮᱰ ᱞᱮᱠᱟᱛᱮ ᱠᱟᱹᱢᱤ ᱨᱮ ᱢᱮᱱᱟᱜ ᱞᱤᱧᱟ᱾ ᱟᱫᱚ ᱯᱩᱨᱵᱚ ᱱᱤᱨᱫᱷᱟᱨᱤᱛ ᱠᱟᱨᱡᱚᱠᱨᱚᱢ ᱚᱱᱩᱥᱟᱨᱮ ᱟᱵᱚᱭᱤᱡ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱤᱫ ᱵᱚᱸᱜᱟ ᱥᱟᱞᱠᱷᱟᱱ ᱢᱩᱨᱢᱩᱣᱟᱜ ᱫᱤᱥᱟᱹ ᱩᱫᱩᱜ ᱛᱮ ᱛᱮᱦᱮᱧ 18 ᱚᱠᱴᱳᱵᱚᱨ 2022 ᱟᱞᱮ ᱱᱚᱜᱼᱚᱭ ᱴᱟᱴᱟ ᱠᱷᱚᱱ ᱴᱨᱮᱱ ᱨᱮᱞᱮ ᱫᱮᱡ ᱟᱠᱟᱱᱟ᱾ ᱱᱤᱛᱚᱜ ᱨᱟᱸᱪᱤ ᱪᱟᱞᱟᱜ ᱦᱚᱨ ᱨᱮ ᱢᱮᱱᱟᱜ ᱞᱮᱭᱟ᱾ ᱟᱞᱮ ᱞᱟᱜᱽᱵᱷᱟᱜᱽ 10 ᱵᱟᱡᱮ ᱠᱚᱛᱮ ᱞᱮ ᱥᱮᱴᱮᱨᱚᱜᱼᱟ᱾ ᱟᱫᱚ ᱛᱮᱦᱮᱧ ᱯᱚᱫᱽ ᱵᱟᱵᱚ ᱧᱟᱢ ᱟᱠᱟᱫ ᱛᱮ ᱛᱮᱦᱮᱧ ᱱᱚᱜᱼᱚᱭ ᱟᱵᱚ ᱟᱹᱫᱤᱵᱟᱹᱥᱤ ᱠᱚ ᱠᱚᱨᱮ ᱵᱚ ᱥᱚᱲᱚ ᱵᱚᱞᱚᱜ ᱠᱟᱱᱟ᱾ ᱥᱚᱢᱚᱭ ᱠᱷᱟᱱ ᱢᱩᱨᱢᱩ ᱛᱤᱠᱤᱱ ᱠᱟᱨᱚ ᱭᱟ ᱢᱟᱨᱚ ᱯᱚᱨᱤᱥᱛᱷᱤᱛᱤ ᱨᱮᱠᱤᱱ ᱢᱮᱱ ᱟᱠᱟᱫ, ᱟᱵᱚ ᱱᱚᱣᱟ 2022 ᱱᱚᱜᱼᱚᱭ 2 ᱢᱟᱹᱦᱱᱟᱹ ᱢᱩᱪᱟᱹᱫ ᱛᱮᱜᱮ ᱥᱟᱨᱱᱟ ᱫᱷᱚᱨᱚᱢ ᱠᱳᱰ ᱡᱟᱦᱟᱸ ᱞᱮᱠᱟᱛᱮ ᱵᱷᱟᱨᱚᱛ ᱥᱚᱨᱠᱟᱨ ᱵᱚ ᱢᱟᱱᱟᱣ ᱵᱟᱛᱟᱣ ᱦᱚᱪᱚᱭᱟ ᱟᱨ ᱟᱵᱚᱣᱟᱜ ᱫᱷᱚᱨᱚᱢ ᱨᱮᱱᱟᱜ ᱚᱫᱷᱤᱠᱟᱨ ᱡᱩᱲᱩ ᱵᱚ ᱦᱟᱛᱟᱣ ᱜᱮᱭᱟ᱾ ᱱᱚᱣᱟ ᱞᱟᱹᱜᱤᱫ ᱱᱚᱜᱼᱚᱭ ᱛᱮᱦᱮᱧ 18 ᱚᱠᱴᱳᱵᱚᱨ 2022 ᱨᱟᱸᱪᱤ, ᱵᱷᱟᱨᱚᱛ ᱨᱮᱱᱟᱜ ᱢᱚᱬᱮ ᱜᱚᱴᱟᱝ ᱨᱟᱡᱽ, ᱵᱤᱦᱟᱨ, ᱵᱮᱝᱜᱚᱞ, ᱳᱰᱤᱥᱟ, ᱟᱥᱟᱢ, ᱡᱷᱟᱲᱠᱷᱚᱸᱰ ᱠᱚᱨᱮ ᱠᱷᱚᱱ ᱟᱹᱰᱤᱜᱟᱱ ᱟᱹᱫᱤᱵᱟᱹᱥᱤ ᱱᱚᱰᱮ ᱥᱮᱞᱮᱫ ᱠᱚ ᱛᱟᱦᱮᱸ ᱠᱟᱱᱟ᱾ ᱟᱞᱮ ᱦᱚᱸ ᱨᱟᱭᱨᱚᱝᱯᱩᱨ ᱡᱳᱱ ᱨᱮᱱᱟᱜ 14ᱴᱤ ᱵᱞᱚᱠ ᱠᱚᱨᱮ ᱠᱷᱚᱱ ᱵᱟᱨᱭᱟ ᱵᱞᱚᱠ ᱪᱷᱟᱰᱟ ᱠᱟᱛᱮ ᱡᱚᱛᱚ ᱵᱞᱚᱠ ᱨᱤᱱ ᱥᱮᱸᱜᱮᱞ ᱵᱤᱰᱤᱳ ᱠᱚ ᱥᱟᱶᱛᱮ ᱟᱠᱚᱨᱤᱱ ᱠᱟᱨᱡᱚᱠᱚᱨᱛᱟ ᱠᱚ, ᱱᱮᱛᱟ ᱠᱚ ᱥᱟᱞᱟᱜ ᱛᱮ ᱱᱚᱣᱟ ᱟᱞᱮ ᱨᱟᱸᱪᱤ ᱜᱚᱱᱚ ᱫᱷᱟᱨᱱᱟ ᱨᱮ ᱥᱮᱞᱮᱫᱚᱜ ᱞᱟᱹᱜᱤᱫ ᱞᱮ ᱥᱮᱴᱮᱨᱚᱜ ᱠᱟᱱᱟ᱾ ᱟᱫᱚ ᱤᱧ ᱯᱟᱥᱴᱟ ᱥᱮᱱ ᱠᱷᱚᱱ ᱱᱤᱭᱟᱹᱜᱮ ᱞᱟᱹᱭ ᱥᱚᱫᱚᱨ ᱟᱵᱚᱱ ᱠᱟᱱᱟ ᱡᱮ ᱥᱟᱱᱟᱢ ᱟᱹᱫᱤᱵᱟᱹᱥᱤ ᱠᱚᱜᱮ ᱫᱮᱞᱟ ᱱᱤᱛᱚᱜᱟᱜ ᱥᱚᱢᱚᱭ ᱨᱮ ᱥᱟᱨᱱᱟ ᱫᱷᱚᱨᱚᱢ ᱡᱤᱛᱠᱟᱹᱨ ᱞᱟᱹᱜᱤᱫ ᱞᱩᱜᱩᱵᱩᱨᱩ ᱯᱩᱦᱩ ᱞᱮᱠᱟ ᱱᱚᱣᱟ ᱨᱟᱸᱪᱤ ᱨᱟᱡᱽᱜᱟᱲ ᱛᱮ ᱟᱵᱚ ᱥᱮᱴᱮᱨ ᱠᱟᱛᱮ ᱟᱵᱚᱣᱟᱜ ᱫᱷᱚᱨᱚᱢ ᱨᱮᱱᱟᱜ ᱠᱳᱰ ᱟᱵᱚ ᱦᱟᱛᱟᱣ ᱛᱮᱜᱮ ᱦᱩᱭ ᱟᱵᱚᱱᱟ᱾ ᱵᱟᱠᱷᱟᱱ ᱦᱤᱡᱩᱜ ᱠᱟᱱ ᱫᱤᱱ ᱨᱮ ᱟᱵᱚᱨᱮᱱ ᱜᱤᱫᱽᱨᱟᱹ ᱯᱤᱫᱽᱨᱟᱹ ᱠᱚ ᱫᱷᱚᱨᱚᱢ ᱞᱮᱠᱟ ᱛᱮᱵᱚ ᱴᱩᱣᱟᱹᱨ ᱵᱟᱹᱜᱤ ᱦᱚᱴᱚ ᱟᱠᱚᱣᱟ ᱟᱨ ᱟᱵᱚᱣᱟᱜ ᱱᱚᱣᱟ ᱫᱷᱚᱨᱚᱢ ᱦᱚᱸ ᱟᱫᱚᱜᱼᱟ ᱟᱨ ᱟᱵᱚ ᱮᱢᱟᱱ ᱮᱢᱟᱱ ᱫᱷᱚᱨᱚᱢ ᱨᱮᱵᱚ ᱫᱷᱚᱨᱢᱟᱱᱛᱚᱨᱚᱱᱤᱜᱼᱟ᱾ ᱱᱚᱣᱟ ᱫᱚ ᱟᱹᱰᱤ ᱥᱟᱹᱨᱤ ᱠᱟᱛᱷᱟ ᱠᱟᱱᱟ᱾ ᱟᱫᱚ ᱢᱟ ᱤᱧ ᱡᱟᱹᱥᱛᱤ ᱵᱟᱝ ᱢᱮᱱ ᱠᱟᱛᱮᱫ ᱠᱷᱟᱴᱚ ᱢᱟᱪᱷᱟ ᱠᱟᱛᱷᱟ ᱟᱵᱚ ᱥᱟᱱᱟᱢ ᱠᱚ ᱵᱟᱲᱟᱭ ᱞᱟᱹᱜᱤᱫ ᱛᱤᱧ ᱥᱚᱫᱚᱨ ᱠᱮᱜᱼᱟ᱾ ᱫᱮᱞᱟ ᱵᱚᱱ ᱛᱮᱦᱮᱧ 18 ᱚᱠᱴᱳᱵᱚᱨ 2022 ᱨᱟᱺᱪᱤ ᱪᱚᱞᱚ᱾ ᱥᱟᱱᱟᱢ ᱠᱚᱜᱮ ᱤᱧ ᱯᱟᱥᱴᱟ ᱥᱮᱱ ᱠᱷᱚᱱ ᱥᱮᱸᱜᱮᱞ ᱡᱚᱦᱟᱨ᱾ ᱚᱱᱟ ᱫᱚ ᱴᱷᱤᱠ ᱜᱮᱵᱚᱱ ᱨᱚᱲ ᱠᱮᱫ ᱜᱚᱢᱠᱮ᱾ ᱢᱩᱠᱷᱚᱥᱛᱚ ᱟᱠᱟᱫ ᱞᱮᱠᱟ ᱵᱤᱱ ᱨᱚᱲ ᱠᱮᱫᱼᱟ᱾ ᱦᱳᱭ, ᱨᱚᱲ ᱵᱟᱲᱟ ᱠᱷᱟᱱ ᱫᱚ ᱱᱚᱣᱟ ᱠᱚᱫᱚ ᱠᱟᱛᱷᱟ ᱦᱩᱭᱩᱜ ᱠᱟᱱᱟ, ᱫᱤᱱ ᱵᱚ ᱨᱚᱲ ᱵᱟᱲᱟ ᱧᱚᱜᱚᱜ ᱛᱮᱵᱚ ᱨᱚᱲ ᱫᱟᱲᱮᱭᱟᱜ ᱜᱮᱭᱟ᱾ ᱡᱚᱛᱚ ᱫᱤᱱ